ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱚᱣᱟ ᱫᱚ ᱦᱟᱸᱜ ᱯᱮ ᱴᱷᱤᱠᱟᱹ ᱫᱟᱲᱮᱭᱟᱜ ᱠᱟᱱᱟ, ᱯᱩᱱ ᱦᱚᱲ ᱞᱮ ᱫᱩᱲᱩᱵ ᱟᱠᱟᱱ ᱢᱮᱱᱫᱚ ᱥᱚᱱᱰᱮ ᱛᱮᱞᱟ ᱵᱷᱤᱰᱤᱭᱳ ᱠᱟᱱᱟ᱾ ᱟᱨ ᱵᱟᱹᱲᱤᱭᱟᱹ ᱠᱚᱥᱴᱚ ᱛᱮᱞᱤᱧ ᱥᱟᱵ ᱥᱟᱢᱴᱟᱣ ᱠᱟᱜ ᱠᱤᱱᱟ᱾ ᱱᱩᱠᱤᱱ ᱢᱤᱫ ᱦᱚᱲᱮ ᱧᱟᱢᱚᱜ ᱠᱷᱟᱱ ᱢᱤᱫ ᱦᱚᱲ ᱵᱟᱭ ᱧᱟᱢᱚᱜᱼᱟᱭ, ᱦᱟᱹᱱᱤ ᱧᱟᱢᱚᱜ ᱠᱷᱟᱱ ᱱᱟᱹᱭ ᱵᱟᱭ ᱧᱟᱢᱚᱜᱼᱟᱭ᱾ ᱦᱮᱸ? ᱦᱟᱱᱟ ᱞᱮᱠᱷᱟᱱ ᱱᱩᱜᱼᱩᱭ ᱮᱠᱞᱟ᱾ ᱢᱟᱱᱮ ᱵᱤᱴᱤ ᱮᱠᱞᱟ᱾ ᱵᱤᱴᱤ ᱮᱠᱞᱟ ᱥᱮ ᱵᱟᱹᱵᱩ ᱮᱠᱞᱟ? ᱱᱩᱜᱼᱩᱭ ᱫᱚ ᱵᱤᱴᱤ ᱮᱠᱞᱟ᱾ ᱵᱟᱹᱵᱩ ᱫᱚ ᱵᱟᱭ ᱛᱟᱦᱮᱸ ᱠᱟᱱᱟ, ᱵᱟᱹᱵᱩ ᱫᱚ ᱡᱟᱹᱯᱤᱫ ᱞᱮᱫ᱾ ᱟᱪᱪᱷᱟ, ᱟᱪᱪᱷᱟ᱾ ᱚᱱᱮ ᱚᱱᱠᱟ ᱥᱤᱪᱩᱭᱮᱥᱚᱱ᱾ ᱡᱟᱵᱩ ᱡᱟᱦᱟᱸ ᱜᱚᱫ ᱟᱠᱟᱱ ᱜᱮ᱾ ᱟᱨ ᱛᱮᱦᱮᱧ ᱫᱚ ᱦᱟᱸᱜ ᱡᱷᱚᱛᱚ ᱦᱚᱲ ᱞᱮ ᱥᱮᱴᱮᱨ ᱟᱠᱟᱱᱟ᱾ ᱟᱨ ᱛᱮᱦᱮᱧ ᱦᱚᱸ ᱱᱟᱥᱮᱱᱟᱜ ᱢᱤᱫ ᱫᱤᱱ ᱦᱟᱸᱜ ᱞᱮᱴ ᱜᱚᱫ ᱮᱱᱟ᱾ ᱥᱚᱱᱰᱮ ᱵᱚᱫᱚᱞ ᱛᱮ ᱢᱚᱱᱰᱮ ᱨᱮ ᱦᱟᱸᱜ ᱦᱤᱡᱩᱜ ᱠᱟᱱᱟ ᱢᱤᱫ ᱫᱤᱱ, ᱤᱱᱟᱹ ᱯᱚᱨᱮ ᱫᱚ ᱦᱟᱸᱜ ᱴᱷᱤᱠ ᱜᱚᱫᱚᱜᱼᱟ ᱯᱟᱞᱮ᱾ ᱟᱨ ᱥᱩᱴᱤᱝ ᱪᱟᱞᱟᱣ ᱦᱩᱭ ᱞᱮᱱᱟ ᱥᱮ᱾ ᱦᱳᱭ, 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 ᱚᱱᱟ ᱦᱩᱭᱱᱟ ᱠᱟᱛᱷᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱵᱚᱱ ᱮᱛᱚᱦᱚᱵ ᱞᱮᱜᱮ, ᱦᱮᱸ? ᱨᱚᱜᱷᱩᱱᱟᱛᱷ ᱴᱩᱰᱩ, ᱜᱩᱰ ᱢᱚᱨᱱᱤᱝ ᱵᱮᱥᱛᱟ ᱟᱨ ᱦᱤᱞᱤ᱾ Good morning. Good morning ᱞᱟᱹᱭ ᱠᱮᱜᱼᱟ ᱛᱚ? ᱟᱪᱪᱷᱟ᱾ ᱟᱹᱰᱤ ᱟᱹᱰᱤ ᱥᱟᱨᱦᱟᱣ᱾ SDEDDDC, ᱟᱹᱰᱤ ᱱᱟᱯᱟᱭ ᱥᱚᱱᱰᱮ ᱛᱮᱞᱟ ᱫᱟᱫᱟ ᱦᱤᱞᱤ᱾ ᱟᱹᱰᱤ ᱟᱹᱰᱤ ᱥᱟᱨᱦᱟᱣ ᱟᱵᱤᱱ ᱦᱚᱸ ᱵᱚᱭᱦᱟ᱾ ᱡᱤᱛᱨᱟᱭ ᱢᱟᱨᱟᱱᱰᱤ, ᱥᱟᱱᱰᱮ ᱠᱚᱢᱮᱱᱴᱥ ᱯᱟᱲᱦᱟᱣ ᱟᱹᱰᱤ ᱨᱟᱹᱥᱠᱟᱹ ᱵᱩᱡᱷᱟᱹᱜ ᱠᱟᱱᱟ᱾ ᱜᱩᱰ ᱱᱟᱭᱤᱴ ᱵᱮᱥᱛᱟ ᱟᱨ ᱨᱟᱱᱚ ᱦᱤᱞᱤ, ᱵᱷᱮᱨᱤ ᱱᱟᱭᱤᱥ ᱵᱟᱹᱵᱩ ᱟᱨ ᱵᱤᱴᱤ᱾ ᱟᱹᱰᱤ ᱟᱹᱰᱤ ᱥᱟᱨᱦᱟᱣ, ᱢᱮᱱᱠᱷᱟᱱ ᱵᱟᱹᱵᱩ ᱫᱚ ᱵᱟᱭ ᱛᱟᱦᱮᱸ ᱠᱟᱱᱟ, ᱵᱤᱴᱤ ᱮᱠᱞᱟ ᱜᱮ ᱛᱟᱦᱮᱸ ᱠᱟᱱᱟ᱾ ᱦᱳᱭ᱾ ᱦᱟᱱᱟ ᱥᱚᱱᱰᱮ ᱨᱮ, ᱥᱚᱱᱰᱮ ᱨᱮ ᱢᱟ ᱵᱟᱹᱞᱤᱧ ᱯᱟᱲᱦᱟᱣ ᱟᱠᱟᱫ ᱛᱟᱦᱮᱸᱫ, ᱟᱹᱰᱤ ᱦᱳᱭ, ᱦᱳᱭ, ᱞᱮᱴ ᱧᱚᱜ ᱠᱟᱛᱮ ᱞᱤᱧ ᱯᱟᱲᱦᱟᱣ ᱞᱮᱫᱟ᱾ ᱥᱤᱵᱞᱟᱞ ᱦᱮᱢᱵᱨᱚᱢ, ᱡᱟᱢᱛᱚᱲᱟ ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱫᱩ ᱫᱟ ᱵᱷᱮᱨᱤ ᱱᱟᱭᱤᱥ ᱠᱤᱱ ᱞᱟᱹᱭ ᱠᱮᱜᱼᱟ, ᱵᱷᱮᱨᱤ ᱵᱷᱮᱨᱤ ᱱᱟᱭᱤᱥ᱾ ᱟᱹᱰᱤ ᱟᱹᱰᱤ ᱥᱟᱨᱦᱟᱣ᱾ ᱪᱳᱭᱛᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱥᱟᱱᱟᱢ ᱠᱚ, ᱡᱟᱦᱟᱸ ᱛᱤᱱᱟᱹᱜ ᱜᱮ ᱦᱟᱸᱜ ᱯᱮ ᱠᱚᱢᱮᱱᱴ ᱵᱟᱲᱟ ᱞᱮᱜᱼᱟ, ᱦᱟᱱᱟ ᱫᱷᱟᱣ ᱞᱮᱴ ᱧᱚᱜ ᱛᱮ ᱟᱲᱟᱜ ᱞᱮᱱᱟ, ᱚᱱᱟ ᱠᱷᱟᱹᱛᱤᱨ ᱡᱟᱹᱥᱛᱤ ᱦᱚᱲ ᱴᱷᱮᱡ ᱵᱟᱝ ᱥᱮᱴᱮᱨ ᱞᱮᱱᱟ᱾ ᱡᱮᱦᱳᱠ ᱠᱚ ᱠᱚᱢᱮᱱᱴ ᱵᱟᱲᱟ ᱠᱮᱫ ᱜᱮᱭᱟ᱾ ᱟᱪᱪᱷᱟ, ᱠᱚᱢᱮᱰᱤ ᱵᱷᱤᱰᱤᱭᱳ ᱢᱤᱫᱴᱮᱱ ᱟᱲᱟᱜ ᱦᱩᱭ ᱞᱮᱱᱟ, ᱥᱟᱸᱜᱮ ᱥᱟᱸᱜᱟᱛ ᱠᱚ, ᱥᱟᱸᱜᱮ ᱥᱟᱸᱜᱟᱛ ᱠᱚᱲᱟ, ᱵᱟᱥᱮ? ᱚᱱᱟᱨᱮ ᱠᱤᱪᱷᱩ ᱜᱟᱱ ᱠᱚᱢᱮᱱᱴ ᱥᱮᱴᱮᱨ ᱞᱮᱱᱟ᱾ ᱥᱤᱵ ᱥᱚᱝᱠᱚᱨ ᱢᱩᱨᱢᱩ ᱛᱟᱹᱠᱤᱱ ᱠᱤᱱ ᱞᱟᱹᱭ ᱠᱮᱜᱼᱟ, ᱥᱩᱯᱟᱨ, ᱥᱩᱯᱟᱨ, ᱥᱩᱯᱟᱨ᱾ ᱟᱹᱰᱤ ᱟᱹᱰᱤ ᱥᱟᱨᱦᱟᱣ᱾ ᱞᱚᱠᱷᱢᱤ ᱢᱟᱹᱡᱷᱤ, ᱟᱹᱰᱤ ᱢᱚᱡᱽ ᱜᱮ᱾ ᱟᱹᱰᱤ ᱟᱹᱰᱤ ᱥᱟᱨᱦᱟᱣ᱾ ᱞᱟᱞᱩ ᱠᱤᱥᱠᱩ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱩᱱᱠᱤᱱ ᱫᱚ ᱠᱷᱟᱹᱞᱤ ᱦᱟᱨᱴ ᱪᱤᱱᱦᱟᱹ ᱠᱤᱱ ᱮᱢ ᱠᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱟᱯᱚᱨᱮ ᱢᱩᱞᱟ ᱪᱟᱹᱥᱤ ᱠᱚᱲᱟ, ᱦᱮᱸ, ᱫᱟᱫᱟ ᱦᱤᱞᱤ ᱫᱚ ᱤᱧ ᱜᱮ ᱱᱟᱯᱟᱭ ᱵᱩᱲᱤ ᱞᱮᱠᱟᱧ ᱧᱮᱞᱚᱜᱼᱟ, ᱱᱟᱯᱟᱭ᱾ ᱤᱧ ᱨᱮ, ᱢᱟᱱᱮ, ᱡᱤᱱᱤᱥ ᱦᱩᱭᱩᱜ ᱠᱟᱱᱟ, ᱵᱟᱝᱞᱟ ᱛᱮ ᱚᱞ ᱠᱟᱜᱼᱟᱭ, ᱵᱟᱹᱧ ᱯᱟᱲᱦᱟᱣ ᱫᱟᱲᱮᱭᱟᱜᱼᱟ᱾ ᱟᱡ ᱨᱮᱱ ᱵᱩᱲᱤ ᱞᱮᱠᱟᱧ ᱧᱮᱞᱚᱜᱼᱟ᱾ ᱱᱮᱛᱟᱨ ᱫᱟᱫᱟ ᱦᱤᱞᱤ ᱫᱚ ᱤᱧ ᱨᱮᱱ, ᱪᱮᱫ ᱠᱟᱱᱟ ᱚᱱᱟ? ᱟᱭᱳ, ᱪᱮᱫ ᱛᱟᱨ ᱡᱮ ᱦᱳ, ᱪᱤᱞᱤ ᱠᱩᱲᱤ, ᱜᱚᱲᱚᱢ ᱠᱩᱲᱤ ᱯᱟᱞᱮ, ᱜᱚᱲᱚᱢ ᱢᱟ ᱵᱟᱝ ᱠᱟᱱᱟ᱾ ᱥᱟᱸᱜᱟᱛ, ᱟᱪᱪᱷᱟ, ᱟᱪᱪᱷᱟ᱾ ᱥᱟᱸᱜᱟᱛ ᱠᱩᱲᱤ ᱞᱮᱠᱟᱭ ᱧᱮᱞᱚᱜᱼᱟᱭ᱾ ᱚᱱᱟ ᱠᱟᱱ ᱜᱮᱭᱟ ᱯᱟᱞᱮ, ᱫᱟᱫᱟ ᱦᱤᱞᱤ ᱫᱚ ᱤᱧ ᱨᱮᱱ ᱥᱟᱸᱜᱟᱛ ᱠᱩᱲᱤ ᱞᱮᱠᱟᱭ ᱧᱮᱞᱚᱜᱼᱟ᱾ ᱚᱱᱠᱟ ᱥᱮ ᱪᱮᱫ ᱦᱟᱸᱜ ᱮ ᱚᱞ ᱠᱟᱜ, ᱤᱧ ᱚᱱᱩᱢᱟᱱ ᱛᱮᱜᱤᱧ ᱯᱟᱲᱦᱟᱣᱮᱫᱼᱟ᱾ ᱵᱟᱝᱞᱟ ᱛᱮ ᱚᱞ ᱟᱠᱟᱱᱟ᱾ ᱟᱫᱚ ᱪᱮᱫ ᱠᱟᱱᱟ ᱦᱟᱸᱜ? ᱤᱠᱟᱹᱞᱤᱧ ᱠᱷᱚᱡᱚᱜᱼᱟ᱾ ᱵᱟᱹᱞᱤᱧ ᱵᱟᱲᱟᱭ ᱫᱷᱟᱨᱟ ᱱᱚᱣᱟ ᱨᱮᱱᱟᱜ, ᱵᱟᱠᱷᱟᱡ ᱚᱱᱟ ᱥᱠᱨᱤᱱᱥᱚᱴ ᱛᱟᱱᱟᱜ ᱤᱧ ᱞᱟᱜᱟᱣ ᱠᱟᱜ ᱠᱟᱱᱟ ᱦᱟᱸᱜ, ᱧᱮᱞ ᱯᱮ᱾ ᱫᱟᱫᱟ ᱦᱤᱞᱤ ᱫᱚ ᱤᱧ ᱨᱮᱱ ᱥᱟᱸᱜᱟᱛ ᱠᱩᱲᱤ ᱞᱮᱠᱟᱭ ᱧᱮᱞᱚᱜᱼᱟ᱾ ᱚᱱᱟ ᱠᱟᱱᱟ ᱥᱮ ᱵᱟᱝᱟ ᱠᱚᱢᱮᱱᱴ ᱯᱮ᱾ ᱦᱳᱭ᱾ ᱵᱮᱝᱜᱚᱞ ᱫᱤᱥᱚᱢ ᱨᱮᱱ, ᱳᱭᱮᱥᱴ ᱵᱮᱝᱜᱚᱞ ᱨᱮᱱ᱾ ᱦᱮᱸᱫᱮ ᱠᱚᱲᱟ ᱚᱯᱷᱤᱥᱤᱭᱟᱞ᱾ ᱥᱟᱯᱳᱨᱴ, ᱦᱳᱭ᱾ ᱳᱠᱮ ᱵᱚᱥ᱾ ᱟᱞᱚᱢ ᱟᱹᱲᱤᱥᱚᱜᱼᱟ᱾ ᱦᱮᱸᱫᱮ ᱜᱮ ᱨᱮᱦᱚᱸᱢ ᱟᱞᱚᱢ ᱟᱹᱲᱤᱥᱚᱜᱼᱟ᱾ ᱢᱚᱱᱮ ᱟᱞᱚᱢ ᱠᱟᱹᱦᱤᱥ ᱛᱟᱢᱟ, ᱟᱞᱚᱢ ᱫᱩᱠ ᱛᱟᱢᱟ᱾ ᱦᱚᱲ ᱢᱟᱢ ᱦᱚᱲ ᱠᱟᱱ ᱜᱮᱭᱟ᱾ ᱦᱚᱲ ᱢᱟᱢ ᱦᱚᱲ ᱠᱟᱱ ᱜᱮᱭᱟ ᱥᱮ᱾ ᱢᱚᱱᱮ ᱢᱮᱱᱟᱜ ᱛᱟᱢᱟ᱾ ᱚᱱᱟ ᱜᱮ ᱦᱮᱸᱫᱮ ᱠᱚᱲᱟ ᱟᱡ ᱫᱚᱭ ᱯᱩᱨᱟᱹ ᱧᱩᱛᱩᱢ ᱩᱛᱟᱹᱨ ᱠᱮᱜᱼᱟ, ᱦᱮᱸᱫᱮ ᱠᱚᱲᱟ ᱚᱯᱷᱤᱥᱤᱭᱟᱞ᱾ ᱟᱹᱰᱤ ᱟᱹᱰᱤ ᱥᱟᱨᱦᱟᱣ, ᱡᱟᱭᱦᱳᱠ, ᱠᱚᱢᱮᱱᱴ ᱠᱟᱜᱼᱟ ᱵᱤᱱ, ᱧᱮᱞᱮᱫᱼᱟ ᱵᱤᱱ ᱵᱷᱤᱰᱤᱭᱳ ᱠᱚ, ᱚᱱᱟ ᱞᱟᱹᱜᱤᱫ ᱛᱮ ᱟᱹᱰᱤ ᱦᱮᱸᱫᱮ ᱮᱱᱟᱢ ᱯᱩᱸᱰ ᱮᱱᱟᱢ, ᱢᱮᱫ ᱢᱟ ᱴᱷᱤᱠ ᱜᱮ ᱛᱟᱢᱟ᱾ ᱴᱷᱤᱠ ᱜᱮ ᱛᱟᱢᱟ ᱥᱮ᱾ ᱵᱷᱤᱰᱤᱭᱳᱢ ᱧᱮᱞᱮᱫᱼᱟ, ᱚᱱᱟ ᱜᱮ ᱢᱟᱨᱟᱝ ᱠᱟᱛᱷᱟ᱾ ᱦᱮᱸᱫᱮ ᱮᱥᱮᱞ ᱥᱟᱞᱟᱜ ᱫᱚ ᱤᱧᱟᱹᱜ ᱥᱟᱯᱳᱨᱴ ᱮᱫ ᱞᱤᱧᱟ, ᱚᱱᱟᱜᱮ ᱟᱹᱰᱤ ᱢᱟᱨᱟᱝ ᱠᱟᱛᱷᱟ᱾ ᱟᱹᱛᱩ ᱵᱟᱹᱦᱩ ᱠᱩᱲᱤ ᱢᱤᱫᱴᱟᱝ ᱟᱲᱟᱜ ᱞᱮᱱᱟ, ᱦᱮᱸ, ᱟᱹᱛᱩ ᱵᱟᱹᱦᱩ ᱠᱩᱲᱤ ᱮᱯᱤᱥᱳᱰ ᱛᱟᱦᱮᱸ ᱠᱟᱱᱟ, ᱱᱚᱣᱟ ᱫᱚ 91 ᱮᱯᱤᱥᱳᱰ᱾ 91 ᱮᱯᱤᱥᱳᱰ ᱨᱮ ᱛᱟᱦᱮᱸ ᱠᱟᱱᱟ, ᱡᱮᱦᱳ ᱡᱟᱦᱟᱸ ᱜᱮ ᱠᱚᱢ ᱥᱚᱢ ᱠᱚᱢᱮᱱᱴ ᱠᱚ ᱥᱮᱴᱮᱨ ᱵᱟᱲᱟ ᱟᱠᱟᱱᱟ᱾ ᱵᱷᱟᱡᱟᱲ ᱵᱟᱥᱠᱮ᱾ ᱵᱷᱚᱡᱚᱲ? ᱦᱳᱭ, ᱢᱟᱱᱮ ᱵᱷᱟᱡᱟᱨ ᱵᱟᱥᱠᱮ᱾ ᱟᱹᱛᱩ ᱵᱟᱹᱦᱩ ᱠᱩᱲᱤ ᱟᱹᱛᱩ ᱰᱟᱺᱜᱩᱣᱟᱹ ᱠᱚᱲᱟ ᱨᱮ ᱵᱮᱱᱟᱣ ᱢᱮ, ᱟᱹᱛᱩ ᱰᱟᱺᱜᱩᱣᱟᱹ ᱠᱚᱲᱟ ᱨᱮ ᱵᱮᱱᱟᱣ ᱢᱮ᱾ ᱟᱹᱰᱤ ᱟᱹᱰᱤ ᱥᱟᱨᱦᱟᱣ᱾ ᱨᱟᱝᱠᱤᱱᱤᱰᱤ ᱢᱟᱹᱡᱷᱤ, ᱨᱟᱝᱠᱟᱱᱤᱰᱤᱦᱤ ᱢᱟᱹᱡᱷᱤ, ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱫᱩ ᱫᱚ ᱵᱮᱥ ᱜᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱸᱰᱮ ᱨᱟᱝᱠᱤᱱᱤᱰᱤᱦᱤ ᱢᱟᱹᱡᱷᱤ ᱱᱚᱰᱮ ᱵᱮᱝᱜᱚᱞᱤ ᱛᱮ ᱵᱷᱤᱰᱤᱭᱳ ᱟᱯᱞᱳᱰ ᱢᱮ, ᱵᱮᱝᱜᱚᱞᱤ ᱛᱮ᱾ ᱵᱮᱝᱜᱚᱞᱤ ᱛᱮ ᱢᱟ ᱟᱞᱮ ᱢᱟ ᱩᱲᱤᱥᱥᱟ ᱨᱮᱱ ᱵᱮᱝᱜᱚᱞᱤ ᱛᱮ ᱩᱲᱤᱥᱥᱟ ᱨᱮ ᱥᱮ ᱵᱮᱝᱜᱚᱞᱤ ᱛᱮ ᱵᱟᱞᱮ ᱨᱚᱲ ᱫᱟᱲᱮᱭᱟᱜᱼᱟ᱾ ওই জন্যে আমি বানাই। নাই বানাই। নাই বানাই। বুঝতে পারি না। হ্যাঁ, বুঝতে পারি, বলতে পারি না। বলতে পারি বুঝতে তো কোনো রকম বুঝে যাবে। বুঝে যাবে। এই যে বলবারটা পুরো যে অসুবিধা অসুবিধা হয়ে যাবে। হয়ে যাবে না, ওইটা আমি কি করে মাথা গরম হয়ে যাচ্ছে। ᱪᱚᱭᱛᱚᱱ, ᱟᱹᱰᱤ ᱟᱹᱰᱤ ᱥᱟᱨᱦᱟᱣ᱾ ᱥᱤᱛᱟ ᱢᱩᱨᱢᱩ, ᱟᱹᱰᱤ ᱵᱮᱥ᱾ ᱨᱟᱝᱠᱤᱱᱤᱰᱤ ᱵᱮᱝᱜᱚᱞᱤ ᱛᱮ ᱵᱮᱥ ᱵᱩᱡᱷᱟᱹᱜ ᱠᱟᱱᱟ᱾ ᱟᱨᱦᱚᱸ ᱵᱮᱝᱜᱚᱞᱤ ᱠᱟᱛᱷᱟ ᱜᱮᱠᱤᱱ ᱞᱟᱹᱭ ᱠᱮᱜᱼᱟ᱾ ᱚᱱᱤᱛᱟ ᱦᱮᱢᱵᱨᱚᱢ, ᱞᱚᱜᱚᱱ ᱞᱚᱜᱚᱱ ᱟᱨᱦᱚᱸ ᱮᱯᱤᱥᱳᱰ ᱟᱹᱜᱩᱭ ᱯᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱩᱨᱢᱩ ᱴᱷᱟᱹᱠᱩᱨ, ᱴᱷᱟᱹᱠᱩᱨ, ᱡᱚᱴᱟᱣ ᱠᱚ ᱟᱹᱰᱤ ᱟᱹᱰᱤ ᱥᱟᱨᱦᱟᱣ᱾ ST Soren, ᱡᱚᱦᱟᱨ ᱜᱮ ᱜᱚᱢᱠᱮ, ᱵᱷᱟᱹᱜᱤ ᱜᱮ, ᱱᱟᱯᱟᱭ ᱜᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱱᱚᱣᱟ ᱛᱟᱦᱮᱸ ᱠᱟᱱᱟ ᱟᱵᱚ ᱡᱟᱦᱟᱸ ᱟᱲᱟᱜ ᱦᱩᱭ ᱞᱮᱱᱟ, ᱵᱟᱝᱟ, ᱵᱟᱝᱟ, ᱟᱹᱛᱩ ᱵᱟᱹᱦᱩ ᱠᱩᱲᱤ᱾ ᱟᱪᱪᱷᱟ, ᱟᱪᱪᱷᱟ᱾ ᱟᱹᱛᱩ ᱵᱟᱹᱦᱩ ᱠᱩᱲᱤ ᱴᱷᱮᱱ ᱛᱟᱦᱮᱸ ᱠᱟᱱᱟ᱾ ᱦᱟᱯᱮ ᱱᱚᱝᱠᱟ᱾ ᱟᱪᱪᱷᱟ, ᱱᱤᱭᱟᱹ ᱯᱚᱨᱮ ᱟᱨ ᱢᱤᱫᱴᱟᱝ ᱠᱚᱢᱮᱱᱴ ᱵᱚᱱ ᱯᱟᱲᱦᱟᱣᱟ᱾ ᱟᱨ ᱢᱤᱫᱴᱟᱝ ᱵᱷᱤᱰᱤᱭᱳ, ᱚᱱᱟ ᱫᱚ ᱢᱤᱫᱴᱟᱝ ᱤᱭᱟᱹ ᱤᱫᱤ ᱠᱟᱛᱮᱫ ᱵᱮᱱᱟᱣ ᱦᱩᱭ ᱞᱮᱱᱟ᱾ ᱚᱱᱟ ᱫᱚ ᱢᱤᱫᱴᱟᱝ ᱱᱟᱥᱟ, ᱢᱟᱱᱮ ᱱᱤᱥᱟ ᱵᱟᱠᱚ ᱞᱟᱹᱭᱟ, ᱤᱧᱡᱮᱠᱥᱚᱱ ᱠᱚᱛᱮ ᱪᱮᱫ ᱠᱚᱛᱮ ᱠᱚ ᱡᱚᱢᱮᱜᱼᱟ, ᱚᱱᱮ ᱩᱸᱜᱩᱫ ᱨᱮᱜᱮ ᱛᱟᱦᱮᱸ ᱠᱟᱱ ᱫᱚ᱾ ᱚᱱᱮ ᱚᱱᱠᱟᱱᱤᱡ, ᱚᱱᱮ ᱚᱱᱟ ᱤᱫᱤ ᱠᱟᱛᱮ, ᱦᱳᱭ, ᱨᱟᱭᱪᱟᱸᱫᱽ ᱢᱩᱨᱢᱩ ᱛᱟᱹᱠᱤᱱ ᱠᱤᱱ ᱠᱚᱢᱮᱱᱴ ᱞᱮᱜᱼᱟ, ᱨᱚᱵᱤᱞᱟᱞ ᱦᱮᱢᱵᱨᱚᱢ ᱛᱟᱹᱠᱤᱱ ᱠᱤᱱ ᱠᱚᱢᱮᱱᱴ ᱞᱮᱜᱼᱟ, ᱵᱷᱤᱢᱪᱚᱨᱚᱱ ᱥᱚᱨᱮᱱ ᱟᱨ ᱡᱚᱭᱚᱱᱛᱚ ᱥᱚᱨᱮᱱ, ᱱᱩᱠᱩ ᱠᱚ ᱠᱚᱢᱮᱱᱴ ᱞᱮᱜᱼᱟ᱾ ᱨᱚᱵᱤᱞᱟᱞ ᱦᱮᱢᱵᱨᱚᱢ ᱛᱟᱹᱠᱤᱱ ᱫᱚ ᱰᱩᱢᱠᱟᱹ ᱡᱷᱟᱲᱠᱷᱚᱸᱰ ᱠᱷᱚᱱ ᱠᱤᱱ ᱠᱚᱢᱮᱱᱴ ᱞᱮᱜᱼᱟ᱾ ᱟᱪᱪᱷᱟ, ᱟᱪᱪᱷᱟ᱾ ᱦᱟᱸᱰᱮ ᱫᱷᱟᱹᱵᱤᱡ ᱪᱟᱞᱟᱣ ᱞᱮᱱᱟ ᱚᱱᱟ ᱵᱷᱤᱰᱤᱭᱳ ᱴᱟ, ᱦᱟᱸᱰᱮ ᱫᱷᱟᱹᱵᱤᱡ ᱥᱮᱴᱮᱨ ᱞᱮᱱᱟ, ᱚᱸᱰᱮ ᱠᱤᱱ ᱧᱮᱞ ᱞᱮᱜᱼᱟ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱡᱟᱭᱦᱳᱠ, ᱟᱹᱰᱤ ᱠᱩᱥᱤᱭᱟᱜ ᱠᱟᱱᱟ, ᱠᱚᱢᱮᱱᱴ ᱮᱫᱼᱟ ᱯᱮ, ᱚᱱᱟ ᱜᱮ ᱠᱩᱥᱤ ᱨᱮᱱᱟᱜ ᱠᱟᱛᱷᱟ᱾ ᱟᱪᱪᱷᱟ, ᱟᱨ ᱢᱤᱫᱴᱟᱝ ᱚᱯᱚᱢᱟᱱ ᱞᱮᱫ ᱠᱚᱣᱟᱭ ᱥᱟᱱᱛᱟᱲ, ᱱᱩᱜᱼᱩ ᱱᱩᱭ ᱠᱟᱹᱴᱤᱡ ᱠᱚᱢᱮᱱᱴ ᱵᱚᱱ ᱯᱟᱲᱦᱟᱣ ᱧᱚᱜ ᱞᱮᱜᱮ, ᱵᱩᱡᱷᱟᱹᱣ ᱥᱮ᱾ ᱚᱯᱚᱢᱟᱱ ᱞᱮᱫ ᱠᱚᱣᱟᱭ, 17ᱴᱤ ᱜᱟᱱ ᱠᱚᱢᱮᱱᱴ ᱯᱟᱲᱦᱟᱣ ᱦᱮᱡ ᱞᱮᱱᱟ᱾ ᱮᱢ ᱟᱣᱟᱨᱱᱮᱥ ᱠᱞᱟᱵᱽ, ᱦᱮᱸ? ᱟᱣᱟᱨᱱᱮᱥ ᱦᱚᱵ᱾ ᱥᱟᱹᱨᱤ ᱠᱟᱛᱷᱟ, ᱥᱮᱭᱟ ᱡᱤᱞ ᱠᱚ ᱡᱚᱢᱟ, ᱦᱟᱹᱠᱩ ᱡᱤᱞ ᱠᱚ ᱨᱚᱦᱚᱲ ᱠᱚᱣᱟ, ᱦᱮᱲᱮᱡ ᱟᱞᱩᱢᱤᱱᱤᱭᱟᱢ ᱯᱷᱚᱭᱮᱞᱥ ᱨᱮ ᱨᱟᱯᱟᱜ ᱠᱚ ᱡᱤᱱᱤᱥ ᱫᱚ ᱟᱹᱰᱤ ᱱᱟᱯᱟᱭ ᱜᱮᱭᱟ᱾ ᱯᱷᱚᱨᱚᱠ ᱫᱚ ᱚᱱᱟ ᱠᱟᱱᱟ, ᱟᱢ ᱚᱠᱟ ᱞᱮᱠᱟᱢ ᱪᱚᱸᱫᱟᱭᱟ ᱟᱨ ᱩᱭᱦᱟᱹᱨ ᱨᱮ᱾ ᱟᱪᱪᱷᱟ, ᱟᱪᱪᱷᱟ, ᱚᱱᱠᱟ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱫᱩᱞᱟᱹᱲᱤ ᱦᱮᱢᱵᱨᱚᱢ ᱟᱹᱰᱤ ᱠᱷᱟᱨᱟᱯ ᱢᱟᱹᱱᱢᱤ ᱠᱟᱱᱟᱭ ᱫᱟᱫᱟ᱾ ᱟᱜᱼᱥᱟᱨ ᱪᱤᱠᱷᱱᱟᱹᱭ ᱫᱚᱦᱚ ᱠᱟᱜᱼᱟᱭ, ᱛᱩᱧ ᱩᱛᱟᱹᱨᱮ ᱞᱟᱹᱜᱤᱫ ᱟᱭ ᱦᱟᱸᱜ᱾ ᱦᱮᱸ᱾ ᱨᱟᱹᱜᱤ ᱪᱟᱵᱟ ᱟᱠᱟᱱᱟᱭ᱾ ᱨᱟᱹᱜᱤ ᱦᱚᱸ ᱠᱟᱛᱷᱟ ᱜᱮ, ᱦᱮᱸ, ᱨᱟᱹᱜᱤ ᱫᱚᱨᱠᱟᱨ, ᱨᱟᱹᱜᱤ᱾ ᱴᱩᱰᱩ ᱡᱮᱲᱡᱮᱲ ᱵᱟᱦᱟᱫᱩᱨ ᱫᱟᱫᱟ, ᱵᱮᱝᱜᱚᱞᱤ ᱛᱮ ᱵᱮᱱᱟᱣ ᱛᱟᱵᱚᱱ ᱢᱮ, ᱱᱩᱠᱤᱱ ᱵᱮᱝᱜᱚᱞᱤ ᱛᱮ ᱠᱟᱛᱷᱟ ᱠᱤᱱ ᱞᱟᱹᱭ ᱠᱮᱜᱼᱟ᱾ বেঙ্গলি তো আমি জানি না, এইটা তো বড় অসুবিধা হয়ে যাচ্ছে। অসুবিধা হয়ে যাচ্ছে, কি করব? Pandu Singh, yes, I do. ᱫᱤᱵᱞᱩ ᱢᱟᱹᱡᱷᱤ, ᱥᱟᱱᱛᱟᱲ ᱡᱩᱫᱤ ᱠᱚ ᱡᱚᱢ ᱠᱮᱜᱼᱟ ᱥᱮᱭᱟ ᱡᱤᱞ, ᱩᱱᱤ ᱦᱚᱲ ᱫᱚ ᱪᱮᱫ ᱪᱟᱞᱟᱜ ᱠᱟᱱ ᱛᱟᱭᱟ? ᱪᱮᱫ ᱛᱟᱨ ᱦᱟᱸᱜ ᱪᱟᱞᱟᱣ ᱠᱟᱱᱟ? ᱛᱟᱯᱚᱨᱮ ᱦᱟᱸᱜ ᱠᱟᱹᱴᱤᱡ ᱛᱟᱞᱟᱝ ᱠᱷᱟᱨᱟᱯ ᱮ ᱞᱟᱹᱭ ᱧᱚᱜ ᱠᱟᱜᱼᱟᱭ, ᱠᱷᱟᱨᱟᱯ ᱮ ᱠᱚᱢᱮᱱᱴ ᱧᱚᱜ ᱠᱟᱜᱼᱟᱭ, ᱦᱟᱹᱱᱤ ᱵᱟᱨᱮᱛᱮ ᱰᱟᱭᱨᱮᱠᱴ ᱢᱮᱱ ᱩᱛᱟᱹᱨ ᱠᱟᱣᱫᱮᱭᱟᱭ᱾ ᱪᱤᱱᱛᱟᱹᱢ ᱵᱩᱡᱷᱟᱹᱣ, ᱨᱟᱹᱜᱤ ᱪᱟᱵᱟ ᱟᱠᱟᱱᱟᱭ ᱥᱮ᱾ ᱟᱨ ᱡᱟᱦᱟᱸᱭ ᱦᱚᱸ ᱨᱟᱹᱜᱤᱜ ᱜᱮᱭᱟ᱾ ᱵᱷᱟᱜᱽᱣᱟᱛ ᱢᱟᱨᱟᱱᱰᱤ, ᱟᱠᱚ ᱜᱮᱛᱚ ᱫᱟᱫᱟ ᱥᱮᱭᱟ ᱡᱤᱱᱤᱥ ᱠᱚ ᱡᱚᱢᱟ᱾ ᱟᱠᱚ ᱜᱮᱠᱚ ᱫᱟᱫᱟ ᱥᱮᱭᱟ ᱡᱤᱱᱤᱥ ᱠᱚ ᱡᱚᱢᱟ᱾ ᱟᱹᱰᱤ ᱟᱹᱰᱤ ᱥᱟᱨᱦᱟᱣ ᱥᱩᱱᱟᱨᱟᱢ ᱢᱩᱨᱢᱩ᱾ ᱟᱹᱰᱤ ᱛᱟᱭᱚᱢ ᱜᱮᱭᱟᱢ ᱤᱭᱩᱴᱩᱵᱽ ᱫᱩᱱᱤᱭᱟᱹ ᱠᱷᱚᱱ ᱫᱚ᱾ ᱡᱤᱱᱤᱥ ᱦᱩᱭᱩᱜ ᱠᱟᱱᱟ ᱚᱠᱚᱭ ᱚᱠᱟ ᱴᱷᱮᱡ ᱥᱮᱴᱮᱨᱚᱜ ᱠᱟᱱᱟ, ᱵᱩᱡᱷᱟᱹᱣ ᱥᱮ? ᱚᱠᱚᱭ ᱛᱤᱥᱚᱜ ᱥᱮᱴᱮᱨᱟᱭ ᱠᱟᱱᱟ ᱩᱱᱤ ᱮᱱ ᱦᱤᱞᱳᱜ ᱮ ᱴᱷᱤᱠᱟᱹᱭᱮᱫᱼᱟᱭ᱾ ᱡᱤᱱᱤᱥ ᱦᱩᱭᱩᱜ ᱠᱟᱱᱟ ᱠᱟᱛᱷᱟ᱾ ᱥᱟᱨᱟ ᱜᱷᱟᱹᱲᱤ ᱡᱮ ᱦᱟᱸᱜ ᱚᱱᱟᱢ ᱜᱷᱟᱱᱴᱟ ᱵᱟᱲᱟᱭᱟ ᱚᱱᱟ ᱦᱚᱸ ᱵᱟᱝ ᱠᱟᱱᱟ᱾ ᱪᱳᱭᱛᱚᱱ, ᱟᱹᱰᱤ ᱟᱹᱰᱤ ᱥᱟᱨᱦᱟᱣ᱾ ᱨᱟᱵᱚᱬ ᱢᱩᱨᱢᱩ, ᱡᱮᱞ ᱠᱮᱫᱮᱭᱟ ᱟᱹᱫᱤᱵᱟᱹᱥᱤ, ᱡᱮᱞ ᱠᱮᱫᱮᱭᱟ ᱠᱚ, ᱟᱠᱥᱚᱱ ᱦᱟᱛᱟᱣ ᱠᱟᱛᱮᱫ, FIR ᱮᱢ ᱠᱟᱛᱮᱫ ᱟᱨᱮᱥᱴ ᱮᱱᱟᱭ ᱜᱚᱢᱠᱮ᱾ ᱟᱹᱰᱤ ᱟᱹᱰᱤ ᱥᱟᱨᱦᱟᱣ᱾ ᱦᱮᱸ, ᱟᱨᱮᱥᱴ ᱠᱮᱫᱮᱭᱟ ᱠᱚ᱾ ᱡᱚᱛᱚ ᱫᱷᱟᱨᱟ ᱢᱟᱨᱰᱤ, ᱟᱹᱰᱤ ᱟᱹᱰᱤ ᱥᱟᱨᱦᱟᱣ, ᱡᱟᱭᱦᱳᱠ, ᱟᱨᱮᱥᱴ ᱦᱚᱪᱚ ᱠᱟᱫᱮᱭᱟ ᱚᱱᱠᱟ ᱜᱮ ᱪᱮᱫ ᱮᱢ ᱪᱤᱠᱟᱹᱭᱟ? ᱟᱨᱮᱥᱴ ᱦᱚᱪᱚ ᱠᱟᱫᱮᱭᱟ ᱵᱚᱱ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱪᱮᱫᱟᱜ ᱠᱷᱟᱹᱞᱤ ᱢᱟᱹᱞᱤ ᱛᱟᱦᱮᱱᱟ ᱱᱟᱦᱟᱜ ᱫᱚᱥ ᱯᱚᱱᱨᱚ? ᱥᱮᱭᱟ ᱡᱤᱞ ᱫᱚ ᱟᱵᱚ ᱢᱟ ᱪᱟᱯᱟᱫ ᱜᱤᱰᱤ ᱦᱚᱴᱚ ᱠᱟᱠᱚ ᱠᱟᱱᱟ ᱵᱚᱱ, ᱰᱟᱹᱝᱨᱤ ᱠᱚ, ᱢᱮᱨᱚᱢ ᱠᱚ, ᱢᱮᱨᱚᱢ ᱢᱟᱠᱚ ᱡᱚᱢᱮᱫ ᱠᱚᱜᱮᱭᱟ, ᱡᱮ ᱚᱱᱟ ᱥᱮᱭᱟ ᱠᱟᱛᱮ ᱢᱟ ᱵᱟᱝᱟ ᱥᱮ, ᱦᱳᱭ, ᱦᱳᱭ, ᱜᱚᱡ ᱮᱱᱟᱭ ᱛᱚ ᱡᱚᱢᱮᱭᱟᱢ ᱩᱱᱤ ᱫᱚ᱾ ᱟᱨ ᱥᱮᱭᱟ ᱩᱱᱤ ᱵᱟᱨᱥᱤᱧ ᱯᱮ ᱢᱟᱦᱟ ᱜᱚᱡ ᱨᱮ ᱛᱟᱦᱮᱸ ᱠᱚᱜ, ᱩᱱᱤ ᱟᱹᱜᱩ ᱠᱟᱛᱮᱢ ᱡᱚᱢᱮᱭᱟ, ᱚᱱᱮ ᱚᱱᱠᱟᱱᱟᱜ ᱜᱮ ᱥᱮᱭᱟ ᱰᱟᱭᱨᱮᱠᱴ ᱥᱮᱭᱟ ᱥᱮᱱ, ᱚᱱᱟ ᱯᱩᱨᱟᱹ ᱥᱮᱭᱟ ᱩᱛᱟᱹᱨᱮ ᱞᱟᱹᱭ ᱠᱮᱜᱼᱟ ᱥᱮ, ᱚᱱᱟ ᱫᱚ ᱵᱟᱭ ᱴᱷᱤᱠ ᱩᱛᱟᱹᱨ ᱞᱮᱱᱟ᱾ ᱥᱮ ᱵᱟᱝᱟ? ᱦᱮᱸ᱾ ᱛᱚ ᱴᱷᱤᱠ ᱜᱮᱭᱟ, ᱱᱚᱜᱼᱚ ᱱᱚᱝᱠᱟ ᱠᱟᱛᱷᱟ, ᱡᱮ ᱨᱟᱹᱜᱤ ᱫᱚᱢ ᱵᱩᱡᱷᱟᱹᱣ ᱜᱮᱭᱟ, ᱥᱟᱱᱛᱟᱲ ᱚᱯᱚᱢᱟᱱ ᱠᱟᱛᱷᱟᱧ ᱞᱟᱹᱭ ᱠᱮᱫ, ᱢᱟᱱᱮ ᱨᱟᱹᱜᱤ ᱢᱟ ᱵᱩᱡᱷᱟᱹᱜ ᱜᱮᱭᱟ, ᱢᱟᱭᱟᱢ ᱢᱟ ᱞᱚᱞᱚᱜ ᱜᱮᱭᱟ᱾ ᱟᱫᱚ ᱚᱱᱟᱜᱮ ᱟᱨᱮᱥᱴ ᱠᱟᱫᱮᱭᱟ ᱠᱚ, FIR ᱠᱚ ᱮᱢ ᱠᱮᱜᱼᱟ, ᱚᱱᱟᱜᱮ ᱱᱟᱯᱟᱭ ᱟᱠᱟᱱᱟ, ᱱᱟᱥᱮᱱᱟᱜ ᱮ ᱴᱷᱤᱠᱟᱹᱭ ᱢᱟᱭ ᱵᱟᱝᱟ, ᱥᱟᱱᱛᱟᱲ ᱦᱚᱸᱠᱚ ᱡᱩᱢᱤᱫ ᱧᱚᱜᱼᱟ᱾ ᱡᱩᱢᱤᱫ ᱜᱮᱭᱟ᱾ ᱚᱠᱟ ᱞᱮᱠᱟᱱᱟ ᱠᱚ, ᱠᱟᱹᱴᱤᱡ ᱵᱚᱛᱚᱨ ᱵᱚᱞᱚᱣᱟᱭ ᱢᱟ, ᱦᱳᱭ᱾ ᱪᱮᱫᱟᱜ ᱤᱧ ᱞᱟᱹᱭ ᱧᱟᱢᱟ ᱱᱟ? ᱟᱨ ᱵᱟᱠᱷᱟᱱ ᱨᱚᱲ ᱯᱟᱨᱚᱢ ᱢᱮᱭᱟ ᱡᱟᱦᱟᱸ ᱛᱤᱥ᱾ ᱛᱮᱦᱮᱧ ᱵᱟᱢ ᱠᱚᱢᱯᱞᱮᱱ ᱱᱟᱭ, ᱛᱮᱦᱮᱧ ᱡᱩᱫᱤ ᱤᱱᱠᱟᱹ ᱛᱮᱜᱮᱢ ᱟᱲᱟᱜ ᱮᱭᱟ, ᱟᱜᱟᱢ ᱫᱤᱱ ᱨᱮ ᱩᱱᱤ ᱦᱚᱲ ᱜᱮ ᱟᱨᱦᱚᱸ ᱪᱮᱫ ᱠᱚᱛᱟᱨᱮ ᱞᱟᱹᱭᱟᱭ ᱟᱵᱚ ᱵᱤᱨᱩᱫᱷ᱾ ᱛᱚ ᱱᱚᱜᱼᱚ ᱱᱚᱝᱠᱟ ᱠᱟᱛᱷᱟ, ᱴᱷᱤᱠ ᱜᱮᱭᱟ, ᱱᱚᱣᱟ ᱞᱟᱛᱟᱨ ᱨᱮ ᱠᱚᱢᱮᱱᱴ ᱛᱟᱵᱚᱱ ᱯᱮ᱾ ᱟᱨ ᱟᱨᱦᱚᱸ ᱱᱚᱝᱠᱟ ᱜᱮ ᱦᱟᱸᱜ ᱱᱮᱠᱥᱴ ᱥᱚᱱᱰᱮ ᱛᱮᱞᱤᱧ ᱯᱟᱲᱦᱟᱣᱟ ᱥᱮ ᱵᱟᱝ? ᱦᱳᱭ᱾ ᱱᱤᱭᱟᱹ ᱫᱷᱟᱣ ᱢᱟ ᱱᱟᱥᱮᱱᱟᱜ ᱞᱮᱴ ᱮᱱᱟ, ᱱᱮᱠᱥᱴ ᱥᱚᱱᱰᱮ ᱛᱮᱫᱚ ᱦᱟᱸᱜ ᱥᱚᱱᱰᱮ ᱩᱛᱟᱹᱨ ᱜᱮ ᱟᱯᱞᱳᱰᱚᱜᱼᱟ᱾ ᱟᱯᱞᱳᱰᱚᱜᱼᱟ᱾ ᱟᱫᱚ ᱱᱚᱣᱟ ᱥᱩᱴᱤᱝ ᱵᱟᱡᱟᱣ ᱜᱚᱫᱚᱜ ᱠᱟᱱ ᱠᱷᱟᱱ ᱥᱚᱱᱰᱮ ᱫᱤᱱ ᱨᱮ ᱠᱟᱹᱴᱤᱡ ᱮᱴᱠᱮᱴᱚᱬᱮᱜ ᱠᱟᱱᱟ, ᱚᱱᱮ ᱚᱱᱟᱜᱮ ᱱᱟᱥᱮᱱᱟᱜ ᱯᱨᱚᱵᱞᱮᱢ᱾ ᱵᱟᱠᱷᱟᱡ ᱢᱟ ᱩᱱᱫᱤᱱ ᱦᱮᱡ ᱵᱟᱲᱟᱜ ᱜᱮᱭᱟ ᱴᱷᱤᱠ ᱴᱟᱭᱤᱢ ᱠᱚᱨᱮ ᱜᱮ, ᱱᱟᱥᱮᱱᱟᱜ ᱜᱮ᱾ ᱮᱱᱛᱮ ᱨᱮᱦᱚᱸ ᱮᱯᱤᱥᱳᱰ ᱫᱚ ᱵᱟᱹᱞᱤᱧ ᱵᱟᱹᱜᱤ ᱠᱮᱫᱟ, ᱪᱟᱹᱞᱩ ᱟᱠᱟᱱ ᱜᱮᱭᱟ᱾ ᱛᱚ ᱴᱷᱤᱠ ᱜᱮᱭᱟ ᱵᱤᱴᱤ, ᱡᱚᱦᱟᱨ ᱵᱚᱨᱟᱛ ᱠᱟᱱᱟ᱾ ᱦᱚᱯᱚᱱ ᱦᱚᱯᱚᱱ ᱛᱤ ᱛᱮᱢ ᱡᱚᱦᱟᱨ ᱵᱚᱨᱟᱛ ᱠᱟᱜᱼᱟ ᱵᱟᱝ? ᱴᱷᱤᱠ ᱜᱮᱭᱟ, ᱴᱷᱤᱠ ᱜᱮᱭᱟ᱾ ᱟᱨ ᱢᱟ ᱛᱚᱵᱮ ᱱᱚᱣᱟ ᱵᱷᱤᱰᱤᱭᱳ ᱫᱚ ᱱᱚᱛᱮ ᱨᱮ ᱢᱩᱪᱟᱹᱫ ᱦᱩᱭᱩᱜ ᱠᱟᱱᱟ, ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾